ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱟᱫᱚ ᱥᱮ᱾ ᱥᱤᱛᱟᱹᱨᱟᱱᱤ ᱦᱟᱸᱥᱫᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱤᱡᱮᱯᱤ ᱫᱚ ᱡᱚᱢᱢᱩ ᱠᱟᱥᱢᱤᱨ, ᱡᱷᱟᱲᱠᱷᱚᱸᱰ, ᱳᱰᱤᱥᱟ ᱟᱨ ᱛᱮᱞᱮᱝᱜᱟᱱᱟ ᱨᱮ ᱫᱟᱨᱟᱭ ᱠᱟᱱ ᱫᱚᱦᱲᱟ ᱛᱮᱱᱟᱜ ᱵᱟᱪᱷᱱᱟᱣ ᱞᱟᱹᱜᱤᱫ ᱨᱟᱹᱥᱤᱭᱟᱹ ᱠᱚᱣᱟᱜ ᱧᱩᱛᱩᱢ ᱮ ᱪᱷᱟᱹᱴᱭᱟᱹᱨ ᱟᱠᱟᱫᱟ᱾ ᱡᱚᱢᱢᱩ ᱠᱟᱥᱢᱤᱨ ᱨᱮᱱᱟᱜ ᱵᱟᱫᱜᱟᱢ ᱨᱮ ᱟᱜᱟ ᱥᱚᱭᱭᱚᱫ ᱢᱚᱦᱥᱤᱱ ᱟᱨ ᱱᱟᱜᱽᱨᱳᱴᱟ ᱨᱮ ᱫᱮᱵᱽᱡᱟᱱᱤ ᱨᱟᱱᱟ ᱫᱚᱞ ᱨᱮᱱ ᱨᱟᱹᱥᱤᱭᱟᱹ ᱞᱮᱠᱟᱛᱮ ᱠᱚ ᱥᱟᱢᱟᱝ ᱟᱠᱟᱫ ᱠᱤᱱᱟ᱾ ᱡᱷᱟᱲᱠᱷᱚᱸᱰ ᱨᱮᱱᱟᱜ ᱜᱷᱟᱴᱥᱤᱞᱟᱹ ᱴᱷᱟᱶ ᱠᱷᱚᱱ ᱵᱟᱹᱵᱩᱞᱟᱞ ᱥᱚᱨᱮᱱ ᱦᱮᱯᱨᱟᱣ ᱨᱮᱭ ᱛᱟᱦᱮᱱ ᱠᱟᱱᱟ᱾ ᱳᱰᱤᱥᱟ ᱨᱮᱱᱟᱜ ᱱᱩᱣᱟᱯᱟᱲᱟ ᱨᱤᱱᱤᱡ ᱨᱟᱹᱥᱤᱭᱟᱹ ᱫᱚᱭ ᱦᱩᱭᱩᱜ ᱠᱟᱱᱟ ᱡᱚᱭ ᱰᱷᱳᱞᱠᱤᱭᱟ᱾ ᱛᱮᱞᱮᱝᱜᱟ ᱨᱮᱱᱟᱜ ᱡᱩᱵᱽᱞᱤ ᱦᱤᱞᱥ ᱴᱷᱟᱶ ᱨᱮ ᱞᱚᱝᱠᱟᱞᱟ ᱫᱤᱯᱚᱠ ᱨᱮᱰᱰᱤ ᱦᱮᱯᱨᱟᱣ ᱨᱮᱭ ᱛᱟᱦᱮᱱ ᱠᱟᱱᱟ᱾ ᱱᱚᱣᱟ ᱴᱷᱟᱶ ᱠᱚᱨᱮ ᱵᱷᱳᱴ ᱟᱛᱟᱝ ᱦᱩᱭᱩᱜᱚᱜᱼᱟ 11 ᱱᱚᱵᱷᱮᱢᱵᱚᱨ᱾ ᱚᱨᱡᱚ ᱫᱚ ᱩᱪᱷᱟᱹᱱᱚᱜᱼᱟ 14 ᱱᱚᱵᱷᱮᱢᱵᱚᱨ᱾ ᱵᱤᱦᱟᱨ ᱨᱮ ᱵᱤᱡᱮᱯᱤ ᱫᱚ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱫᱚᱥᱟᱨ ᱛᱟᱹᱞᱤᱠᱟ ᱛᱮᱦᱮᱧ ᱮ ᱩᱪᱷᱟᱹᱱ ᱟᱠᱟᱫᱟ᱾ ᱱᱚᱣᱟ ᱨᱮ 12 ᱡᱚᱱᱟᱣᱟᱜ ᱧᱩᱛᱩᱢ ᱢᱮᱱᱟᱜᱼᱟ᱾ ᱥᱮᱨᱮᱧ ᱵᱟᱰᱚᱦᱤᱭᱟᱹ ᱢᱮᱛᱷᱤᱞᱤ ᱴᱷᱟᱠᱩᱨ ᱟᱞᱤᱱᱚᱜᱚᱨ ᱟᱨ ᱢᱟᱨᱮᱱ ᱟᱭᱯᱤᱮᱥ ᱟᱹᱢᱟᱹᱞᱤᱭᱟᱹ ᱟᱱᱚᱱᱫᱚ ᱢᱤᱥᱨᱚ ᱫᱚ ᱵᱚᱠᱥᱟᱨ ᱠᱷᱚᱱ ᱨᱟᱹᱥᱤᱭᱟᱹ ᱞᱮᱠᱟᱛᱮ ᱢᱮᱱᱟᱭᱟ᱾ ᱤᱱᱟᱹ ᱛᱟᱭᱚᱢ ᱡᱚᱱᱛᱟ ᱫᱚᱞ ᱤᱭᱩᱱᱟᱭᱴᱮᱰ, ᱡᱮᱰᱤᱭᱩ, ᱫᱚ ᱟᱠᱚᱣᱟᱜ ᱯᱩᱭᱞᱩ ᱨᱟᱹᱥᱤᱭᱟᱹ ᱛᱟᱹᱞᱠᱟᱹᱭ ᱪᱷᱟᱹᱴᱭᱟᱹᱨ ᱟᱠᱟᱫᱟ᱾ 57 ᱡᱚᱱᱟ ᱱᱚᱣᱟ ᱛᱟᱹᱞᱤᱠᱟ ᱨᱮ ᱡᱟᱭᱜᱟ ᱠᱚ ᱧᱟᱢ ᱟᱠᱟᱫᱟ, ᱡᱟᱹᱥᱛᱤ ᱠᱟᱭ ᱱᱤᱛᱚᱜ ᱨᱮᱱ ᱵᱤᱫᱷᱟᱭᱚᱠ ᱟᱨ ᱢᱚᱱᱛᱨᱤ ᱠᱚ᱾ ᱯᱚᱱᱚᱛ ᱥᱚᱨᱠᱟᱨ ᱫᱚ ᱩᱛᱛᱚᱨ ᱵᱚᱝᱜᱚ ᱨᱮ ᱵᱟᱱ ᱟᱨ ᱚᱛ ᱫᱷᱟᱥᱟᱣ ᱛᱮ ᱠᱷᱚᱛᱤ ᱟᱠᱟᱱ ᱪᱟᱹᱥᱤ ᱠᱚ ᱜᱚᱲᱚ ᱟᱠᱚ ᱨᱮᱱᱟᱜ ᱠᱟᱹᱢᱤᱭ ᱮᱦᱚᱵ ᱟᱠᱟᱫᱟ᱾ ᱚᱸᱰᱮᱱᱟᱜ ᱱᱤᱛᱚᱜᱟᱜ ᱯᱚᱨᱤᱥᱛᱷᱤᱛᱤ ᱥᱟᱶ ᱜᱚᱲᱚᱣᱟᱱᱟᱜ ᱡᱤᱱᱤᱥ ᱟᱨ ᱫᱚᱦᱲᱟ ᱛᱮ ᱩᱢᱩᱞ ᱠᱚ ᱫᱤᱥᱟᱹ ᱠᱟᱹᱢᱤ ᱠᱚ ᱥᱚᱨᱡᱩᱢᱤᱱ ᱨᱮ ᱚᱲᱮ ᱚᱲᱯᱟᱛ ᱧᱮᱞ ᱞᱟᱹᱜᱤᱫ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱟᱨᱥᱤᱧ ᱡᱩᱫᱟᱹ ᱡᱩᱫᱟᱹ ᱠᱷᱚᱛᱤ ᱟᱠᱟᱱ ᱴᱚᱴᱷᱟ ᱠᱚᱭ ᱫᱟᱬᱟ ᱠᱮᱫᱟ᱾ ᱛᱮᱦᱮᱧ ᱩᱱᱤ ᱫᱚ ᱫᱟᱨᱡᱤᱞᱤᱝ ᱡᱮᱞᱟ ᱥᱟᱥᱚᱱᱤᱭᱟᱹ ᱠᱚ ᱥᱟᱶ ᱮ ᱧᱟᱯᱟᱢ ᱮᱱᱟ᱾ ᱫᱩᱨᱜᱟᱯᱩᱨ ᱨᱮ ᱰᱟᱠᱛᱟᱨᱤ ᱯᱟᱹᱴᱷᱩᱣᱟᱹ ᱠᱩᱲᱤ ᱜᱮᱝᱨᱮᱯ ᱜᱷᱚᱴᱚᱱ ᱨᱮ ᱥᱟᱵ ᱟᱠᱟᱫᱮ ᱠᱚ ᱯᱟᱹᱴᱷᱩᱣᱟᱹ ᱠᱩᱲᱤᱭᱤᱡ ᱯᱟᱹᱴᱷᱩᱣᱟᱹ ᱜᱟᱛᱮ ᱫᱚ ᱛᱮᱦᱮᱧ ᱫᱩᱨᱜᱟᱯᱩᱨ ᱟᱫᱟᱞᱚᱛ ᱨᱮᱠᱚ ᱥᱟᱢᱟᱝ ᱠᱮᱫᱮᱭᱟ ᱯᱩᱞᱤᱥ᱾ ᱩᱱᱤᱭᱟᱜ ᱵᱤᱨᱩᱫᱽ ᱨᱮ ᱯᱟᱱᱛᱷᱟ ᱵᱮᱱᱟᱣ ᱠᱟᱛᱮ ᱜᱮᱝᱨᱮᱯ, ᱪᱷᱤᱱᱛᱟᱹᱭ, ᱛᱚᱞᱟᱵᱟᱡᱤ ᱜᱷᱟᱞᱚ ᱟᱭᱢᱟ ᱫᱷᱟᱨᱟᱛᱮ ᱢᱟᱢᱞᱟ ᱟᱠᱟᱫᱟ ᱠᱚ ᱯᱩᱞᱤᱥ ᱫᱚ᱾ ᱛᱮᱦᱮᱧ ᱫᱩᱥᱤ ᱫᱟᱨᱤᱡ ᱢᱮᱰᱤᱠᱮᱞ ᱵᱤᱰᱟᱹᱣ ᱠᱚᱨᱟᱣ ᱟᱠᱟᱱᱟ᱾ ᱠᱩᱞᱤ ᱛᱚᱞᱟᱥ ᱨᱮ ᱠᱟᱛᱷᱟ ᱵᱟᱝ ᱢᱤᱫ ᱞᱮᱱᱛᱮ ᱦᱚᱞᱟ ᱧᱤᱫᱟᱹ ᱯᱩᱞᱤᱥ ᱫᱚ ᱯᱟᱹᱴᱷᱩᱣᱟᱹ ᱜᱟᱛᱮ ᱣᱟᱥᱮᱯ ᱟᱞᱤ ᱫᱚᱠᱚ ᱜᱨᱮᱯᱛᱟᱨ ᱟᱠᱟᱫᱮᱭᱟ᱾ ᱱᱚᱣᱟ ᱜᱷᱚᱴᱚᱱ ᱨᱮ ᱛᱩᱨᱩᱭ ᱡᱚᱱᱟ ᱠᱚ ᱜᱨᱮᱯᱛᱟᱨ ᱟᱠᱟᱫ ᱠᱚᱣᱟ᱾ ᱱᱚᱣᱟ ᱜᱷᱚᱴᱚᱱ ᱠᱷᱟᱹᱛᱤᱨ ᱴᱚᱴᱷᱟ ᱨᱮ ᱨᱟᱸᱜᱟᱣᱱᱟ ᱥᱤᱨᱡᱟᱹᱣ ᱟᱠᱟᱱᱟ᱾ ᱯᱚᱱᱚᱛ ᱨᱮ ᱢᱤᱢᱤᱫᱴᱟᱝ ᱛᱮ ᱛᱤᱨᱞᱟᱹ ᱱᱟᱦᱟᱪᱟᱨ ᱟᱨ ᱩᱛᱛᱚᱨ ᱵᱚᱝᱜᱚ ᱨᱮ ᱥᱟᱝᱥᱚᱫ ᱟᱨ ᱵᱤᱫᱷᱟᱭᱚᱠ ᱠᱚ ᱪᱮᱛᱟᱱ ᱟᱠᱨᱚᱢᱚᱱ ᱵᱤᱨᱩᱫᱽ ᱨᱮ ᱵᱤᱡᱮᱯᱤ ᱫᱚ ᱛᱮᱦᱮᱧ ᱠᱚ ᱠᱳᱞᱠᱟᱛᱟ ᱨᱮ ᱵᱤᱨᱳᱫᱷ ᱢᱤᱪᱷᱤᱞ ᱨᱮᱱᱟᱜ ᱮ ᱰᱟᱠᱮ ᱟᱠᱟᱫᱟ᱾ ᱵᱤᱨᱳᱫᱷᱤ ᱫᱚᱞ ᱱᱮᱛᱟ ᱥᱩᱵᱷᱮᱱᱫᱩ ᱚᱫᱷᱤᱠᱟᱨᱤᱭᱟᱜ ᱟᱹᱭᱩᱨ ᱛᱮ ᱛᱮᱦᱮᱧ ᱛᱟᱨᱟᱥᱤᱧ ᱠᱚᱞᱮᱡᱽ ᱥᱠᱚᱭᱟᱨ ᱠᱷᱚᱱ ᱰᱳᱨᱤᱱᱟ ᱠᱨᱚᱥᱤᱝ ᱦᱟᱹᱵᱤᱡ ᱱᱚᱣᱟ ᱢᱤᱪᱷᱤᱞ ᱦᱩᱭ ᱮᱱᱟ᱾ ᱢᱮᱱᱠᱷᱟᱱ ᱯᱩᱞᱤᱥ ᱱᱤᱛᱚᱜ ᱦᱟᱹᱵᱤᱡ ᱛᱮᱦᱚᱸ ᱢᱤᱪᱷᱤᱞ ᱨᱮᱱᱟᱜ ᱚᱱᱩᱢᱳᱫᱚᱱ ᱵᱟᱝ ᱮ ᱮᱢ ᱟᱠᱟᱫᱟ᱾ ᱵᱤᱨᱳᱫᱷᱤ ᱫᱚᱞ ᱱᱮᱛᱟ ᱫᱚ ᱱᱚᱣᱟ ᱢᱤᱪᱷᱤᱞ ᱨᱮ ᱥᱮᱞᱮᱫᱚᱜ ᱞᱟᱹᱜᱤᱫ ᱥᱟᱱᱟᱢ ᱠᱚ, ᱵᱤᱥᱮᱥ ᱠᱟᱛᱮ ᱟᱹᱫᱤᱵᱟᱹᱥᱤ ᱥᱟᱶᱛᱟ ᱨᱮᱱ ᱠᱚᱭ ᱱᱮᱦᱚᱨ ᱟᱠᱟᱫ ᱠᱚᱣᱟ᱾ ᱢᱟᱱᱚᱛᱟᱱ ᱚᱫᱷᱤᱠᱟᱨᱤ ᱢᱮᱱ ᱠᱮᱫᱟᱭ, ᱠᱮᱱᱫᱨᱤᱭᱚ ᱯᱨᱚᱛᱤᱢᱚᱱᱛᱨᱤ ᱢᱟᱱᱚᱛᱟᱱ ᱥᱩᱠᱟᱱᱛᱚ ᱢᱚᱡᱩᱢᱫᱟᱨ ᱱᱚᱣᱟ ᱢᱤᱪᱷᱤᱞ ᱨᱮ ᱥᱮᱞᱮᱫ ᱛᱟᱦᱮᱱ ᱨᱮᱱᱟᱜ ᱠᱟᱛᱷᱟ ᱢᱮᱱ ᱟᱠᱟᱱᱟ᱾ ᱵᱷᱟᱨᱚᱛ ᱫᱚ ᱮᱭᱟᱭ ᱫᱷᱟᱣ ᱞᱟᱹᱜᱤᱫ ᱵᱮᱜᱚᱨ ᱦᱮᱯᱨᱟᱣ ᱛᱮ ᱫᱤᱥᱚᱢ ᱢᱟᱦᱟᱞ ᱢᱟᱱᱣᱟ ᱟᱹᱭᱫᱟᱹᱨ ᱢᱟᱰᱮᱨ ᱨᱮ ᱵᱟᱪᱷᱟᱣ ᱟᱠᱟᱱᱟ᱾ 2026 ᱠᱷᱚᱱ ᱮᱦᱚᱵ ᱠᱟᱛᱮ ᱱᱚᱣᱟ ᱥᱚᱦᱮᱫ ᱦᱩᱫᱟᱹ ᱫᱚ 3 ᱥᱮᱨᱢᱟ ᱞᱟᱹᱜᱤᱫ ᱥᱤᱜᱤᱞ ᱛᱟᱦᱮᱱᱟ᱾ ᱥᱟᱫᱷᱟᱨᱚᱱ ᱥᱚᱵᱷᱟ ᱨᱮ ᱵᱷᱟᱨᱚᱛ ᱮ ᱵᱟᱪᱷᱟᱣ ᱮᱱ ᱛᱟᱭᱚᱢ ᱫᱤᱥᱚᱢ ᱨᱤᱱᱤᱡ ᱢᱟᱲᱛᱮ ᱯᱤ ᱦᱚᱨᱤᱥ ᱫᱚᱭ ᱢᱮᱱ ᱠᱮᱫᱟ, ᱢᱟᱱᱣᱟ ᱟᱹᱭᱫᱟᱹᱨ ᱟᱨ ᱢᱩᱞᱦᱩᱫ ᱟᱹᱭᱫᱟᱹᱨ ᱪᱮᱛᱟᱱ ᱵᱷᱟᱨᱚᱛᱟᱜ ᱚᱱᱛᱚᱨ ᱢᱚᱱᱮ ᱛᱮ ᱠᱟᱹᱢᱤ ᱟᱸᱜᱤᱵᱷᱟᱨ ᱚᱨᱥᱚᱝ ᱜᱮ ᱠᱟᱱᱟ ᱱᱚᱣᱟ ᱵᱟᱪᱷᱱᱟᱣ ᱫᱚ᱾ ᱥᱳᱥᱟᱞ ᱢᱤᱰᱤᱭᱟ ᱛᱟᱞᱟᱛᱮ ᱢᱟᱱᱚᱛᱟᱱ ᱦᱚᱨᱤᱥ ᱫᱚᱭ ᱢᱮᱱ ᱠᱮᱫᱟ, ᱱᱚᱣᱟ ᱚᱠᱛᱚ ᱨᱮ ᱥᱚᱦᱮᱫ ᱦᱩᱫᱟᱹ ᱨᱮᱱᱟᱜ ᱡᱚᱥ ᱯᱩᱨᱟᱹᱣ ᱞᱟᱹᱜᱤᱫ ᱵᱷᱟᱨᱚᱛ ᱫᱚ ᱠᱟᱹᱢᱤᱭ ᱛᱚᱸᱜᱮ ᱤᱫᱤᱭᱟ᱾ ᱱᱚᱣᱟ ᱜᱚᱲᱚ ᱫᱤᱥᱟᱹ ᱩᱱᱤ ᱫᱚ ᱥᱟᱱᱟᱢ ᱢᱟᱲᱛᱮ ᱠᱚ ᱟᱭᱢᱟ ᱟᱭᱢᱟ ᱥᱟᱨᱦᱟᱣ ᱮ ᱪᱟᱞᱟᱫ ᱠᱚᱣᱟ᱾ ᱢᱮᱱ ᱛᱚᱨᱟ ᱞᱮᱠ ᱠᱟᱱᱟ, ᱢᱟᱱᱣᱟ ᱟᱹᱭᱫᱟᱹᱨ ᱢᱟᱰᱮᱨ ᱫᱚ ᱦᱩᱭᱩᱜ ᱠᱟᱱᱟ 47 ᱥᱚᱦᱮᱫ ᱠᱚᱣᱟᱜ ᱫᱤᱥᱚᱢ ᱢᱟᱦᱟᱞ ᱨᱮᱱᱟᱜ ᱢᱩᱬᱩᱫ ᱜᱟᱶᱛᱟ᱾ ᱛᱮᱦᱮᱧ ᱫᱚ ᱡᱮᱜᱮᱛᱟᱹᱨᱤ ᱜᱨᱟᱢᱤᱱ ᱢᱚᱦᱤᱞᱟ ᱫᱤᱵᱚᱥ, International Day of Rural Women᱾ ᱟᱹᱛᱩ ᱴᱚᱞᱟ ᱨᱮ ᱛᱤᱨᱞᱟᱹ ᱠᱚᱣᱟᱜ ᱟᱹᱭᱫᱟᱹᱨ ᱪᱟᱞ, ᱡᱚᱢ ᱧᱩ ᱱᱤᱨᱟᱹᱭ ᱟᱨ ᱩᱛᱱᱟᱹᱣ ᱨᱮ ᱛᱤᱨᱞᱟᱹ ᱠᱚ ᱞᱟᱹᱠᱛᱤᱭᱟᱱ ᱮᱱᱮᱢ ᱠᱚ ᱥᱟᱵ ᱨᱟᱠᱟᱵ ᱫᱤᱥᱟᱹ ᱥᱟᱯᱲᱟᱣ ᱟᱠᱟᱱᱟ ᱟᱭᱢᱟ ᱟᱠᱷᱲᱟ᱾ ᱫᱤᱥᱚᱢ ᱢᱟᱦᱟᱞ ᱫᱚ ᱥᱟᱫᱷᱟᱨᱚᱱ ᱥᱚᱵᱷᱟ 2027 ᱥᱟᱹᱦᱤᱛ ᱨᱮ 15 ᱚᱠᱴᱳᱵᱚᱨ ᱫᱚ ᱡᱮᱜᱮᱛᱟᱹᱨᱤ ᱜᱨᱟᱢᱤᱱ ᱢᱚᱦᱤᱞᱟ ᱫᱤᱵᱚᱥ ᱞᱮᱠᱟᱛᱮ ᱪᱷᱟᱹᱴᱭᱟᱹᱨ ᱟᱠᱟᱫᱟ᱾ ᱱᱤᱭᱟᱹ ᱫᱷᱟᱣᱟᱜ ᱢᱩᱬ ᱵᱷᱟᱵᱽᱱᱟ ᱫᱚ ᱜᱨᱟᱢᱤᱱ ᱠᱷᱚᱢᱚᱛᱟᱭᱚᱱ, ᱟᱱᱛᱚᱨᱡᱟᱛᱤᱠ ᱯᱨᱚᱵᱷᱟᱵᱽ᱾ ᱢᱮᱴᱨᱳ ᱨᱮᱞ ᱨᱮᱱᱟᱜ ᱢᱟᱦᱟᱛᱢᱟ ᱜᱟᱱᱫᱷᱤ ᱨᱳᱰ ᱥᱴᱮᱥᱚᱱ ᱨᱮ ᱯᱚᱥᱟᱜ ᱧᱮᱞᱚᱜ ᱠᱟᱱᱛᱮ ᱵᱞᱩ ᱞᱟᱭᱤᱱ ᱨᱮ ᱯᱚᱨᱤᱥᱮᱵᱟ ᱴᱷᱟᱠᱮᱫ ᱟᱠᱟᱱᱟ᱾ ᱫᱚᱢᱫᱚᱢ ᱠᱷᱚᱱ ᱢᱚᱭᱫᱟᱱ ᱦᱟᱹᱵᱤᱡ ᱢᱮᱴᱨᱳ ᱦᱮᱡ ᱥᱮᱱ ᱫᱚ ᱱᱮ ᱜᱷᱟᱹᱲᱤᱠ ᱦᱟᱹᱯᱤᱫ ᱟᱠᱟᱱᱟ᱾ ᱛᱤᱱᱟᱹᱜ ᱜᱷᱟᱹᱲᱤᱠ ᱱᱚᱣᱟ ᱯᱚᱨᱤᱥᱮᱵᱟ ᱪᱟᱹᱞᱩᱜᱼᱟ, ᱚᱱᱟ ᱤᱫᱤ ᱠᱟᱛᱮ ᱪᱮᱫ ᱦᱚᱸ ᱵᱟᱝ ᱵᱟᱲᱟᱭ ᱧᱟᱢ ᱟᱠᱟᱱᱟ᱾ ᱨᱚᱬᱡᱤ ᱴᱨᱚᱯᱷᱤ ᱠᱨᱤᱠᱮᱴ ᱤᱰᱮᱱ ᱜᱟᱨᱰᱮᱱ ᱨᱮ ᱛᱮᱦᱮᱧ ᱯᱩᱭᱞᱩ ᱢᱟᱦᱟ ᱢᱩᱪᱟᱹᱫ ᱨᱮ ᱩᱛᱛᱚᱨᱟᱠᱷᱚᱸᱰ ᱵᱤᱨᱩᱫᱽ ᱨᱮ ᱵᱟᱝᱞᱟ ᱫᱚ 1 ᱣᱤᱠᱮᱴ ᱯᱩᱪᱩᱡ 8 ᱨᱟᱱ ᱵᱮᱱᱟᱣ ᱠᱟᱛᱮ 205 ᱨᱟᱱ ᱛᱮ ᱛᱟᱭᱚᱢ ᱟᱠᱟᱱᱟ᱾ ᱵᱟᱝᱞᱟ ᱨᱤᱱᱤᱡ ᱥᱩᱫᱤᱯ ᱪᱮᱴᱟᱨᱡᱤ 1 ᱟᱨ ᱥᱩᱫᱤᱯ ᱠᱩᱢᱟᱨ ᱫᱷᱟᱨᱢᱤ ᱫᱚ 7 ᱨᱟᱱ ᱵᱮᱱᱟᱣ ᱠᱟᱛᱮ ᱢᱮᱱᱟᱜ ᱠᱤᱱᱟ᱾ ᱩᱛᱛᱚᱨᱟᱠᱷᱚᱸᱰ ᱫᱚ ᱯᱩᱭᱞᱩ ᱤᱱᱤᱝᱥ ᱨᱮ 203 ᱨᱟᱱ ᱮ ᱵᱮᱱᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱜᱮᱞᱣᱟᱨᱤ ᱥᱮᱨᱮᱧ᱾ ᱥᱮᱨᱮᱧ ᱨᱮᱫᱚ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱥᱤᱢᱟ ᱯᱮᱨᱮᱡ ᱤᱯᱤᱞ ᱜᱟᱛᱮ ᱡᱮᱜᱮ ᱢᱮᱜᱮ ᱞᱮᱜᱮᱨ ᱫᱷᱟᱢᱟᱠᱟ, ᱥᱤᱢᱟ ᱞᱟᱛᱟᱨ ᱩᱰᱟᱹ ᱡᱟᱦᱟᱡᱽ ᱜᱩᱰ ᱜᱩᱰᱟᱹ ᱠᱟᱱ᱾ ᱥᱤᱢᱟ ᱯᱮᱨᱮᱡ ᱤᱯᱤᱞ ᱜᱟᱛᱮ ᱡᱮᱜᱮ ᱢᱮᱜᱮ ᱞᱮᱜᱮᱨ ᱫᱷᱟᱢᱟᱠᱟ, ᱥᱤᱢᱟ ᱞᱟᱛᱟᱨ ᱩᱰᱟᱹ ᱡᱟᱦᱟᱡᱽ ᱜᱩᱰ ᱜᱩᱰᱟᱹ ᱠᱟᱱ᱾ ᱫᱤᱱ ᱫᱚ ᱜᱟᱛᱮ ᱥᱨᱤᱡᱚᱱ ᱢᱟᱞᱟ ᱧᱮᱞᱛᱮ ᱜᱟᱛᱮᱧ ᱢᱟᱞᱚ᱾ ᱥᱤᱢᱟ ᱜᱟᱛᱮ ᱢᱟᱥᱮ ᱧᱮᱞ ᱢᱮ, ᱦᱟᱭ ᱨᱮ ᱞᱮ ᱞᱮᱜᱮ, ᱦᱟᱭ ᱨᱮ ᱞᱮ ᱞᱮᱜᱮ᱾ ᱥᱤᱢᱟ ᱜᱟᱛᱮ ᱢᱟᱥᱮ ᱧᱮᱞ ᱢᱮ, ᱦᱟᱭ ᱨᱮ ᱞᱮ ᱞᱮᱜᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱤᱯᱤᱞ ᱦᱟᱦᱟᱲᱟ ᱜᱮ ᱢᱟᱥᱮ ᱧᱮᱞ ᱢᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱤᱯᱤᱞ ᱦᱟᱦᱟᱲᱟ ᱜᱮ ᱢᱟᱥᱮ ᱧᱮᱞ ᱢᱮ᱾ ᱤᱧ ᱫᱚ ᱫᱚ ᱜᱟᱛᱮ, ᱨᱮᱸᱜᱮᱡ ᱱᱟᱪᱟᱨ ᱚᱞᱚᱜ ᱯᱟᱲᱦᱟᱣ ᱵᱟᱹᱧ ᱵᱟᱲᱟᱭ᱾ ᱵᱷᱩᱨᱠᱟᱹ ᱤᱯᱤᱞ ᱦᱟᱦᱟᱲᱟ ᱜᱮ ᱪᱟᱜ ᱨᱟᱠᱟᱵ ᱮᱱ, ᱪᱟᱜ ᱨᱟᱠᱟᱵ ᱮᱱ᱾ ᱵᱷᱩᱨᱠᱟᱹ ᱤᱯᱤᱞ ᱦᱟᱦᱟᱲᱟ ᱜᱮ ᱪᱟᱜ ᱨᱟᱠᱟᱵ ᱮᱱ᱾ ᱤᱧ ᱫᱚ ᱜᱟᱛᱮ ᱨᱮᱸᱜᱮᱡ ᱱᱟᱪᱟᱨ ᱚᱞᱚᱜ ᱯᱟᱲᱦᱟᱣ ᱵᱟᱹᱧ ᱵᱟᱲᱟᱭ᱾ ᱵᱷᱩᱨᱠᱟᱹ ᱤᱯᱤᱞ ᱦᱟᱦᱟᱲᱟ ᱜᱮ ᱪᱟᱜ ᱨᱟᱠᱟᱵ ᱮᱱ, ᱨᱟᱠᱟᱵ ᱮᱱ᱾ ᱵᱷᱩᱨᱠᱟᱹ ᱤᱯᱤᱞ ᱦᱟᱦᱟᱲᱟ ᱜᱮ ᱪᱟᱜ ᱨᱟᱠᱟᱵ ᱮᱱ᱾ ᱥᱮᱨᱢᱟ ᱯᱮᱨᱮᱡ ᱤᱯᱤᱞ ᱜᱟᱛᱮ ᱡᱮᱜᱮ ᱵᱮᱜᱮ ᱞᱮᱠᱮᱨ ᱫᱚᱢᱚᱠ, ᱥᱮᱨᱢᱟ ᱞᱟᱛᱟᱨ ᱩᱰᱟᱹᱜ ᱡᱟᱦᱟᱡᱽ ᱜᱩᱰ ᱜᱩᱰᱟᱹᱜ ᱠᱟᱱ᱾ ᱥᱮᱨᱢᱟ ᱯᱮᱨᱮᱡ ᱤᱯᱤᱞ ᱜᱟᱛᱮ ᱡᱮᱜᱮ ᱵᱮᱜᱮ ᱞᱮᱠᱮᱨ ᱫᱚᱢᱚᱠ, ᱥᱮᱨᱢᱟ ᱞᱟᱛᱟᱨ ᱩᱰᱟᱹᱜ ᱡᱟᱦᱟᱡᱽ ᱜᱩᱰ ᱜᱩᱰᱟᱹᱜ ᱠᱟᱱ᱾ ᱤᱧ ᱫᱚ ᱜᱟᱛᱮ ᱥᱤᱨᱡᱚᱱ ᱢᱟᱞᱟ ᱧᱮᱞᱛᱮ ᱜᱟᱛᱮᱧ ᱢᱟᱞᱟ᱾ ᱥᱮᱨᱢᱟ ᱜᱟᱛᱮ ᱢᱟᱥᱮ ᱧᱮᱞ ᱢᱮ, ᱦᱟᱭ ᱨᱮ ᱞᱤᱞᱜᱮ, ᱦᱟᱭ ᱨᱮ ᱞᱤᱞᱜᱮ᱾ ᱥᱮᱨᱢᱟ ᱜᱟᱛᱮ ᱢᱟᱥᱮ ᱧᱮᱞ ᱢᱮ, ᱦᱟᱭ ᱨᱮ ᱞᱤᱞᱜᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱤᱯᱤᱞ ᱦᱟᱦᱟᱲᱟ ᱜᱮ ᱢᱟᱥᱮ ᱧᱮᱞ ᱢᱮ᱾ ᱢᱟᱥᱮ ᱜᱟᱛᱮ ᱠᱚᱭᱚᱜ ᱢᱮ, ᱢᱟᱥᱮ ᱜᱟᱛᱮ ᱧᱮᱞ ᱢᱮ, ᱵᱷᱩᱨᱠᱟᱹ ᱜᱮᱞᱣᱟᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱦᱟᱵᱩᱞ ᱢᱟᱨᱰᱤ ᱟᱨ ᱥᱟᱶᱛᱮᱱ ᱠᱚ᱾ ᱥᱮᱨᱮᱧ ᱨᱮᱫᱚ ᱠᱚ ᱛᱟᱦᱮᱸ ᱞᱮᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱩᱠᱚᱱᱭᱟ ᱥᱚᱢᱨᱤᱫᱽᱫᱷᱤ ᱡᱳᱡᱚᱱᱟ ᱵᱟᱵᱚᱛ ᱛᱷᱩᱛᱤ᱾ ᱛᱷᱩᱛᱤᱭᱮᱫᱟᱭ ᱪᱷᱟᱭᱟ ᱦᱮᱢᱵᱽᱨᱚᱢ᱾ ᱱᱚᱣᱟ ᱵᱚᱥᱢᱚᱛᱟ ᱨᱮ ᱱᱟᱯᱟᱭ ᱛᱮ ᱛᱟᱦᱮᱱ ᱫᱚ ᱥᱟᱱᱟᱢ ᱢᱟᱹᱱᱢᱤ ᱜᱮᱵᱚᱱ ᱨᱤᱠᱟᱹᱭᱟ᱾ ᱱᱟᱯᱟᱭ ᱛᱮ ᱛᱟᱦᱮᱱ ᱞᱟᱹᱜᱤᱫ ᱱᱟᱯᱟᱭ ᱜᱷᱟᱨᱚᱸᱡᱽ ᱵᱮᱱᱟᱣ ᱞᱟᱹᱠᱛᱤ ᱠᱟᱱ ᱛᱟᱵᱚᱱᱟ᱾ ᱱᱟᱯᱟᱭ ᱜᱷᱟᱨᱚᱸᱡᱽ ᱵᱮᱱᱟᱣ ᱞᱟᱹᱜᱤᱫ ᱛᱮ ᱴᱟᱠᱟ ᱯᱚᱭᱥᱟ ᱥᱮ ᱠᱟᱹᱣᱰᱤ ᱦᱚᱸ ᱡᱚᱛᱷᱟᱛ ᱞᱮᱠᱟᱛᱮ ᱛᱟᱦᱮᱱ ᱞᱟᱹᱠᱛᱤᱭᱟᱱᱟ᱾ ᱜᱷᱟᱨᱚᱸᱡᱽ ᱨᱮ ᱛᱤᱨᱞᱟᱹ ᱥᱮ ᱠᱩᱲᱤ ᱦᱚᱯᱚᱱ ᱜᱮ ᱢᱟᱨᱟᱝ ᱟᱸᱜᱤᱵᱷᱟᱨ ᱠᱚ ᱦᱟᱛᱟᱣ ᱮᱫᱟ᱾ ᱚᱱᱟᱛᱮ ᱠᱩᱲᱤ ᱦᱚᱯᱚᱱ ᱠᱚ ᱱᱟᱯᱟᱭ ᱦᱚᱲᱢᱚ ᱟᱨ ᱥᱤᱠᱷᱱᱟᱹᱛ ᱞᱟᱹᱠᱛᱤ ᱠᱟᱱ ᱛᱟᱵᱚᱱᱟ᱾ ᱛᱚᱵᱮ ᱮᱱᱟ ᱟᱵᱚᱣᱟᱜ ᱠᱟᱹᱣᱰᱤ ᱟᱹᱨᱤ ᱵᱚᱱ ᱞᱟᱦᱟ ᱫᱟᱲᱮᱭᱟᱜ ᱛᱟᱵᱚᱱᱟ᱾ ᱱᱚᱣᱟ ᱫᱚ ᱥᱟᱹᱨᱤ ᱠᱟᱛᱷᱟ, ᱠᱩᱲᱤ ᱜᱤᱫᱽᱨᱟᱹ ᱫᱚ ᱡᱤᱭᱚᱱ ᱵᱷᱳᱨ ᱟᱭᱳ ᱵᱟᱵᱟ ᱚᱲᱟᱜ ᱨᱮ ᱵᱟᱵᱚᱱ ᱛᱟᱦᱮᱱᱟ᱾ ᱩᱢᱮᱨ ᱟᱨ ᱚᱠᱛᱚ ᱦᱩᱭ ᱞᱮᱱᱠᱷᱟᱱ ᱟᱭᱳ ᱵᱟᱵᱟ ᱠᱚ ᱠᱩᱲᱤ ᱜᱤᱫᱽᱨᱟᱹ ᱵᱚᱱ ᱜᱚᱝ ᱠᱚᱣᱟ᱾ ᱚᱱᱟᱛᱮ ᱟᱭᱳ ᱵᱟᱵᱟ ᱠᱚ ᱠᱩᱲᱤ ᱜᱤᱫᱽᱨᱟᱹ ᱵᱟᱯᱞᱟ ᱢᱟᱲᱟᱝ ᱨᱮ ᱩᱱᱤᱭᱟᱜ ᱱᱟᱯᱟᱭ ᱦᱚᱲᱢᱚ ᱟᱨ ᱡᱚᱛᱷᱟᱛ ᱞᱮᱠᱟᱱ ᱥᱤᱠᱷᱱᱟᱹᱛ ᱮᱢ ᱞᱟᱹᱠᱛᱤ ᱠᱟᱱ ᱛᱟᱵᱚᱱᱟ᱾ ᱠᱩᱲᱤ ᱜᱤᱫᱽᱨᱟᱹ ᱚᱠᱟ ᱞᱮᱠᱟᱱ ᱜᱷᱟᱨᱚᱸᱡᱽ ᱨᱮ ᱥᱮᱱᱚᱜᱼᱟ, ᱚᱱᱟ ᱫᱚ ᱞᱟᱦᱟ ᱠᱷᱚᱱ ᱫᱚ ᱵᱟᱵᱚᱱ ᱟᱭ ᱩᱢᱟᱹᱱ ᱫᱟᱲᱮᱭᱟᱜᱼᱟ᱾ ᱩᱱᱤᱭᱟᱜ ᱱᱟᱯᱟᱭ ᱟᱹᱠᱷᱤᱨ ᱞᱟᱹᱜᱤᱫ ᱡᱚᱥ ᱫᱚᱦᱚ ᱫᱚ ᱞᱟᱹᱠᱛᱤ ᱠᱟᱱ ᱛᱟᱵᱚᱱᱟ᱾ ᱚᱱᱟᱛᱮ ᱟᱭᱳ ᱵᱟᱵᱟ ᱠᱚ ᱠᱩᱲᱤ ᱜᱤᱫᱽᱨᱟᱹᱣᱟᱜ ᱟᱹᱠᱷᱤᱨ ᱤᱫᱤ ᱠᱟᱛᱮ ᱫᱤᱥ ᱦᱩᱫᱤᱥ ᱵᱚᱱ ᱫᱚᱦᱚᱭᱟ᱾ ᱠᱩᱲᱤ ᱜᱤᱫᱽᱨᱟᱹ ᱠᱟᱹᱴᱤᱡ ᱩᱢᱮᱨ ᱨᱮ ᱵᱟᱝ ᱜᱚᱝ ᱠᱟᱛᱮ ᱚᱞᱚᱜ ᱯᱟᱲᱦᱟᱣ ᱥᱮᱬᱟ ᱦᱚᱪᱚ ᱞᱟᱹᱠᱛᱤ ᱠᱟᱱ ᱛᱟᱵᱚᱱᱟ᱾ ᱪᱮᱛᱟᱱ ᱥᱮᱫ ᱥᱤᱠᱷᱱᱟᱹᱛ ᱨᱮᱱᱟᱜ ᱫᱟᱣ ᱮᱢ ᱦᱩᱭᱩᱜ ᱛᱟᱵᱚᱱᱟ᱾ ᱚᱱᱟ ᱥᱟᱶᱛᱮ ᱩᱱᱤᱭᱟᱜ ᱠᱟᱹᱣᱰᱤ ᱟᱹᱨᱤ ᱦᱚᱸᱵᱚᱱ ᱫᱤᱥᱟᱹ ᱫᱚᱦᱚᱭᱟ᱾ ᱠᱩᱲᱤ ᱜᱤᱫᱽᱨᱟᱹ ᱡᱟᱛᱮ ᱱᱟᱣᱟ ᱡᱟᱭᱜᱟ ᱨᱮ ᱱᱟᱯᱟᱭ ᱞᱮᱠᱟᱛᱮ ᱜᱷᱟᱨᱚᱸᱡᱽ ᱮ ᱵᱮᱱᱟᱣ ᱨᱟᱠᱟᱵ ᱫᱟᱲᱮᱭᱟᱜᱼᱟ᱾ ᱠᱩᱲᱤ ᱜᱤᱫᱽᱨᱟᱹ ᱠᱚ ᱥᱤᱠᱷᱱᱟᱹᱛ ᱟᱨ ᱩᱛᱱᱟᱹᱣ ᱞᱟᱹᱜᱤᱫ ᱥᱚᱨᱠᱟᱨ ᱯᱟᱦᱴᱟ ᱠᱷᱚᱱ ᱦᱚᱸ ᱟᱹᱰᱤ ᱞᱮᱠᱟᱱ ᱠᱟᱹᱢᱤ ᱦᱚᱨᱟ ᱠᱚ ᱦᱟᱛᱟᱣ ᱦᱩᱭ ᱟᱠᱟᱱᱟ᱾ ᱚᱱᱠᱟᱱ ᱠᱟᱹᱢᱤ ᱦᱚᱨᱟ ᱠᱚ ᱢᱩᱫᱽᱨᱮ ᱢᱤᱫᱴᱟᱝ ᱫᱚ ᱦᱩᱭᱩᱜ ᱠᱟᱱᱟ ᱥᱩᱠᱚᱱᱭᱟ ᱥᱚᱢᱨᱤᱫᱽᱫᱷᱤ ᱡᱳᱡᱚᱱᱟ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱫᱚ ᱵᱷᱟᱨᱚᱛ ᱥᱚᱨᱠᱟᱨ ᱦᱚᱛᱮᱛᱮ ᱮᱛᱚᱦᱚᱵ ᱟᱠᱟᱱ ᱢᱤᱫᱴᱟᱝ ᱠᱟᱹᱣᱰᱤ ᱥᱟᱧᱪᱟᱣ ᱠᱟᱹᱢᱤ ᱦᱚᱨᱟ᱾ ᱱᱚᱣᱟ ᱠᱟᱹᱢᱤ ᱦᱚᱨᱟ ᱛᱟᱞᱟᱛᱮ ᱢᱤᱫᱴᱟᱝ ᱠᱩᱲᱤ ᱜᱤᱫᱽᱨᱟᱹᱣᱟᱜ ᱱᱟᱯᱟᱭ ᱟᱹᱠᱷᱤᱨ ᱞᱟᱹᱜᱤᱫ ᱫᱚᱵᱚᱱ ᱪᱟᱹᱞᱩ ᱫᱟᱲᱮᱭᱟᱜᱼᱟ᱾ ᱠᱷᱟᱴᱚ ᱢᱟᱪᱷᱟᱛᱮ ᱞᱟᱹᱭ ᱞᱮᱠᱷᱟᱱ, ᱥᱩᱠᱚᱱᱭᱟ ᱥᱚᱢᱨᱤᱫᱽᱫᱷᱤ ᱡᱳᱡᱚᱱᱟ ᱫᱚ 10 ᱵᱚᱪᱷᱚᱨ ᱠᱷᱚᱱ ᱠᱚᱢ ᱩᱢᱮᱨ ᱨᱮᱱ ᱠᱩᱲᱤ ᱜᱤᱫᱽᱨᱟᱹ ᱞᱟᱹᱜᱤᱫ ᱮᱛᱚᱦᱚᱵ ᱦᱩᱭ ᱟᱠᱟᱱᱟ᱾ ᱱᱚᱣᱟ ᱫᱚ ᱠᱩᱲᱤ ᱜᱤᱫᱽᱨᱟᱹ ᱨᱮᱱ ᱟᱭᱳ ᱵᱟᱵᱟ ᱟᱨ ᱵᱟᱝᱠᱷᱟᱱ ᱩᱱᱤ ᱨᱮᱱ ᱚᱵᱷᱤᱵᱷᱟᱵᱚᱠ ᱵᱚᱱ ᱮᱛᱚᱦᱚᱵ ᱫᱟᱲᱮᱭᱟᱜᱼᱟ᱾ ᱢᱤᱫᱴᱟᱝ ᱜᱷᱟᱨᱚᱸᱡᱽ ᱨᱮᱱ ᱟᱭᱳ ᱵᱟᱵᱟ ᱵᱟᱨᱭᱟ ᱠᱩᱲᱤ ᱜᱤᱫᱽᱨᱟᱹ ᱧᱩᱛᱩᱢ ᱛᱮ ᱱᱚᱣᱟ ᱮᱠᱟᱣᱩᱱᱴ ᱠᱚ ᱮᱛᱚᱦᱚᱵ ᱫᱟᱲᱮᱭᱟᱜᱼᱟ᱾ ᱛᱚᱵᱮ ᱫᱚᱥᱟᱨ ᱡᱚᱠᱷᱮᱡ ᱡᱟᱣᱟ ᱠᱩᱲᱤ ᱜᱤᱫᱽᱨᱟᱹ ᱦᱩᱭ ᱞᱮᱱᱠᱷᱟᱱ ᱵᱟᱨᱭᱟ ᱠᱷᱚᱱ ᱦᱚᱸ ᱵᱟᱹᱲᱛᱤ ᱟᱞᱟᱜᱽ ᱟᱞᱟᱜᱽ ᱧᱩᱛᱩᱢ ᱛᱮ ᱮᱠᱟᱣᱩᱱᱴ ᱠᱷᱩᱞᱟᱹᱣ ᱦᱩᱭᱩᱜᱼᱟ᱾ ᱱᱚᱣᱟ ᱠᱟᱹᱢᱤ ᱦᱚᱨᱟ ᱞᱟᱹᱜᱤᱫ ᱛᱮ ᱥᱮᱨᱢᱟ ᱨᱮ ᱡᱚᱛᱚ ᱠᱷᱚᱱ ᱠᱚᱢ 250 ᱴᱟᱠᱟ ᱟᱨ ᱡᱷᱚᱛᱚ ᱠᱷᱚᱱ ᱵᱟᱹᱲᱛᱤ 1,50,000 ᱴᱟᱠᱟ ᱮᱠᱟᱣᱩᱱᱴ ᱯᱤᱪᱷᱩ ᱡᱚᱢᱟ ᱫᱚᱦᱚ ᱜᱟᱱᱚᱜᱼᱟ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱮᱠᱟᱣᱩᱱᱴ ᱫᱚ ᱮᱛᱚᱦᱚᱵ ᱛᱚᱨᱟ ᱠᱷᱚᱱ ᱢᱤᱫ ᱞᱟᱜᱟᱲ ᱛᱮ 15 ᱥᱮᱨᱢᱟ ᱫᱷᱟᱹᱵᱤᱡ ᱡᱚᱢᱟ ᱮᱢ ᱦᱩᱭᱩᱜ ᱛᱟᱵᱚᱱᱟ᱾ ᱱᱚᱣᱟ ᱫᱚ ᱵᱚᱪᱷᱚᱨ ᱵᱚᱪᱷᱚᱨ ᱡᱚᱛᱚ ᱠᱷᱚᱱ ᱵᱟᱹᱲᱛᱤ ᱨᱮᱴ ᱛᱮ ᱵᱟᱲᱦᱟᱣ ᱨᱟᱠᱟᱵᱼᱟ᱾ ᱱᱚᱣᱟ ᱮᱠᱟᱣᱩᱱᱴ ᱫᱚ 21 ᱥᱮᱨᱢᱟ ᱛᱟᱭᱚᱢ ᱢᱩᱪᱟᱹᱫᱚᱜᱼᱟ᱾ ᱩᱱ ᱫᱚ ᱚᱱᱟ ᱨᱮᱱᱟᱜ ᱥᱟᱱᱟᱢ ᱠᱟᱹᱣᱰᱤ ᱜᱮ ᱢᱤᱫ ᱥᱟᱶᱛᱮ ᱧᱟᱢᱚᱜᱼᱟ᱾ ᱥᱩᱫ ᱟᱥᱚᱞ ᱥᱟᱱᱟᱢ ᱠᱟᱹᱣᱰᱤ ᱨᱮᱱᱟᱜ ᱜᱮ ᱴᱮᱠᱥ ᱵᱟ ᱠᱷᱟᱡᱽᱱᱟ ᱫᱚ ᱵᱟᱝ ᱮᱢ ᱦᱩᱭᱩᱜᱼᱟ᱾ ᱞᱟᱹᱠᱛᱤ ᱦᱩᱭ ᱞᱮᱱᱠᱷᱟᱱ ᱡᱚᱢᱟᱣ ᱴᱟᱠᱟ ᱨᱮᱱᱟᱜ ᱚᱨᱫᱷᱮᱠ ᱛᱩᱞᱟᱹᱣ ᱜᱟᱱᱚᱜᱼᱟ᱾ ᱩᱱᱤ ᱠᱩᱲᱤ ᱜᱤᱫᱽᱨᱟᱹᱣᱟᱜ ᱥᱤᱠᱷᱱᱟᱹᱛ ᱞᱟᱹᱜᱤᱫ ᱟᱨ ᱵᱟᱝᱠᱷᱟᱱ ᱩᱱᱤ ᱠᱩᱲᱤ ᱜᱤᱫᱽᱨᱟᱹᱣᱟᱜ ᱵᱟᱯᱞᱟ ᱡᱚᱠᱷᱟ᱾ ᱱᱚᱣᱟ ᱫᱚ ᱩᱱᱤ ᱠᱩᱲᱤ ᱜᱤᱫᱽᱨᱟᱹ ᱜᱮ ᱛᱩᱞᱟᱹᱣ ᱫᱟᱲᱮᱭᱟᱜᱼᱟ 18 ᱥᱮᱨᱢᱟ ᱩᱢᱮᱨ ᱛᱟᱭᱱᱚᱢ᱾ ᱡᱟᱦᱟᱱ ᱮᱴᱠᱮᱴᱚᱬᱮ ᱠᱷᱟᱹᱛᱤᱨ ᱥᱮᱨᱢᱟ ᱯᱤᱪᱷᱟᱹ ᱡᱚᱢᱟ ᱠᱟᱹᱣᱰᱤ ᱵᱟᱝ ᱮᱢ ᱦᱩᱭ ᱞᱮᱱᱠᱷᱟᱱ ᱮᱠᱟᱣᱩᱱᱴ ᱵᱚᱱᱫᱚᱜᱼᱟ᱾ ᱩᱱᱫᱚ ᱚᱱᱟ ᱥᱮᱨᱢᱟ ᱨᱮᱱᱟᱜ ᱡᱷᱚᱛᱚ ᱠᱷᱚᱱ ᱠᱚᱢ ᱴᱟᱠᱟ ᱟᱨ ᱚᱱᱟ ᱥᱟᱶᱛᱮ 50 ᱴᱟᱠᱟ ᱡᱚᱢᱟ ᱮᱢ ᱞᱮᱠᱷᱟᱱ ᱜᱮ ᱮᱠᱟᱣᱩᱱᱴ ᱫᱚ ᱪᱟᱹᱞᱩ ᱨᱩᱣᱟᱹᱲ ᱜᱟᱱᱚᱜᱼᱟ᱾ 2015 ᱥᱟᱞ 22 ᱡᱟᱱᱩᱣᱟᱨᱤ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱩᱲᱤ ᱜᱤᱫᱽᱨᱟᱹ ᱵᱟᱧᱪᱟᱣ, ᱠᱩᱲᱤ ᱜᱤᱫᱽᱨᱟᱹ ᱯᱟᱲᱦᱟᱣ ᱠᱟᱹᱢᱤ ᱦᱚᱨᱟ ᱛᱟᱞᱟᱛᱮ ᱱᱚᱣᱟ ᱥᱩᱠᱚᱱᱭᱟ ᱥᱚᱢᱨᱤᱫᱽᱫᱷᱤ ᱡᱳᱡᱚᱱᱟ ᱠᱟᱹᱢᱤ ᱦᱚᱨᱟ ᱫᱚᱭ ᱮᱛᱚᱦᱚᱵ ᱞᱮᱫᱟ᱾ ᱱᱮᱥ ᱫᱚ 10 ᱥᱮᱨᱢᱟ ᱯᱩᱨᱟᱹᱣ ᱮᱱᱟ᱾ ᱱᱚᱣᱟ ᱠᱟᱹᱢᱤ ᱦᱚᱨᱟ ᱥᱟᱱᱟᱢ ᱢᱟᱹᱱᱢᱤ ᱛᱟᱞᱟᱨᱮ ᱯᱟᱥᱱᱟᱣ ᱦᱩᱭᱩᱜ ᱛᱟᱵᱚᱱᱟ᱾ ᱱᱚᱣᱟ ᱠᱟᱹᱢᱤ ᱦᱚᱨᱟ ᱛᱟᱞᱟᱛᱮ ᱢᱤᱫᱴᱟᱝ ᱠᱩᱲᱤ ᱜᱤᱫᱽᱨᱟᱹᱣᱟᱜ ᱱᱟᱯᱟᱭ ᱥᱤᱠᱷᱱᱟᱹᱛ ᱟᱨ ᱟᱹᱠᱤᱞ ᱞᱟᱹᱜᱤᱫ ᱠᱟᱹᱣᱰᱤ ᱵᱚᱱ ᱥᱟᱧᱪᱟᱣ ᱫᱚᱦᱚᱭᱟ᱾ ᱚᱱᱟ ᱞᱟᱹᱜᱤᱫ ᱱᱚᱣᱟ ᱠᱟᱹᱢᱤ ᱦᱚᱨᱟ ᱨᱮᱱᱟᱜ ᱮᱠᱟᱣᱩᱱᱴ 10 ᱵᱚᱪᱷᱚᱨ ᱠᱷᱚᱱ ᱠᱚᱢ ᱩᱢᱮᱨ ᱨᱮᱱ ᱠᱩᱲᱤ ᱜᱤᱫᱽᱨᱟᱹ ᱞᱟᱹᱜᱤᱫ ᱥᱩᱠᱚᱱᱭᱟ ᱥᱚᱢᱨᱤᱫᱽᱫᱷᱤ ᱡᱳᱡᱚᱱᱟ ᱮᱠᱟᱣᱩᱱᱴ ᱮᱛᱚᱦᱚᱵ ᱦᱩᱭᱩᱜ ᱛᱟᱵᱚᱱᱟ᱾ ᱱᱚᱣᱟ ᱮᱠᱟᱣᱩᱱᱴ ᱫᱚ ᱯᱳᱥᱴ ᱚᱯᱷᱤᱥ ᱟᱨ ᱠᱤᱪᱷᱩ ᱠᱤᱪᱷᱩ ᱧᱩᱛᱩᱢᱟᱱ ᱵᱮᱝᱠ ᱨᱮ ᱮᱛᱚᱦᱚᱵ ᱜᱟᱱᱚᱜᱼᱟ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱮᱠᱟᱣᱩᱱᱴ ᱨᱮᱱᱟᱜ ᱥᱩᱫ ᱡᱷᱚᱛᱚ ᱠᱷᱚᱱ ᱵᱟᱹᱲᱛᱤᱜᱼᱟ᱾ ᱱᱚᱣᱟ ᱮᱠᱟᱣᱩᱱᱴ ᱨᱮᱱᱟᱜ ᱱᱤᱭᱟᱹ ᱚᱠᱛᱚ ᱥᱩᱫ ᱫᱚ ᱵᱚᱪᱷᱚᱨ ᱨᱮ ᱥᱟᱭᱠᱟᱲᱟ 8.2᱾ ᱱᱚᱣᱟ ᱫᱚ ᱠᱚᱢᱯᱟᱣᱩᱱᱰ ᱞᱮᱠᱟᱛᱮ ᱞᱮᱠᱷᱟᱜᱼᱟ᱾ ᱢᱩᱪᱟᱹᱫ ᱨᱮ ᱥᱩᱫ ᱟᱨ ᱟᱥᱚᱞ ᱢᱤᱫ ᱥᱟᱶᱛᱮ ᱧᱟᱢᱚᱜᱼᱟ᱾ ᱱᱚᱣᱟ ᱠᱟᱹᱣᱰᱤ ᱫᱚ ᱯᱩᱨᱟᱹᱯᱩᱨᱤ ᱴᱮᱠᱥ ᱠᱷᱚᱱ ᱪᱷᱟᱹᱲ ᱧᱟᱢᱚᱜᱼᱟ᱾ ᱚᱱᱟᱛᱮ ᱠᱟᱹᱴᱤᱡ ᱩᱢᱮᱨ ᱨᱮᱱ ᱠᱩᱲᱤ ᱜᱤᱫᱽᱨᱟᱹ ᱟᱭᱳ ᱵᱟᱵᱟ ᱠᱚ ᱥᱩᱠᱚᱱᱭᱟ ᱥᱚᱢᱨᱤᱫᱽᱫᱷᱤ ᱡᱳᱡᱚᱱᱟ ᱠᱟᱹᱢᱤ ᱦᱚᱨᱟ ᱨᱮ ᱥᱮᱞᱮᱫᱚᱜ ᱦᱩᱭᱩᱜ ᱛᱟᱵᱚᱱᱟ᱾ ᱟᱥᱚᱞ ᱠᱟᱛᱷᱟ ᱫᱚ ᱦᱩᱭᱩᱜ ᱠᱟᱱᱟ, ᱥᱩᱠᱚᱱᱭᱟ ᱥᱚᱢᱨᱤᱫᱽᱫᱷᱤ ᱡᱳᱡᱚᱱᱟ ᱮᱠᱟᱣᱩᱱᱴ ᱵᱳᱭ ᱮᱛᱚᱦᱚᱵ ᱞᱟᱹᱜᱤᱫ ᱠᱩᱲᱤ ᱜᱤᱫᱽᱨᱟᱹ ᱩᱢᱮᱨ ᱡᱟᱱᱟᱢ ᱠᱷᱚᱱ 10 ᱥᱮᱨᱢᱟ ᱢᱩᱫᱽᱨᱮ ᱦᱩᱭ ᱞᱟᱹᱠᱛᱤᱭᱟᱱᱟ᱾ ᱱᱚᱣᱟ ᱫᱚ ᱠᱩᱲᱤ ᱜᱤᱫᱽᱨᱟᱹ ᱧᱩᱛᱩᱢ ᱛᱮ ᱟᱭᱳ ᱵᱟᱵᱟ ᱠᱚ ᱮᱛᱚᱦᱚᱵᱟ᱾ ᱮᱛᱚᱦᱚᱵ ᱠᱷᱚᱱ ᱞᱮᱛᱟᱲ ᱜᱮ 15 ᱥᱮᱨᱢᱟ ᱫᱷᱟᱹᱵᱤᱡ ᱠᱟᱹᱣᱰᱤ ᱡᱚᱢᱟ ᱦᱩᱭᱩᱜ ᱛᱟᱵᱚᱱᱟ᱾ 21 ᱥᱮᱨᱢᱟ ᱛᱟᱭᱱᱚᱢ ᱡᱷᱚᱛᱚ ᱠᱷᱚᱱ ᱵᱟᱹᱲᱛᱤ ᱥᱩᱫ ᱥᱚᱢᱮᱛ ᱟᱥᱚᱞ ᱧᱟᱢᱚᱜᱼᱟ᱾ 18 ᱥᱮᱨᱢᱟ ᱩᱢᱮᱨ ᱛᱟᱭᱱᱚᱢ ᱩᱱᱤ ᱠᱩᱲᱤ ᱜᱤᱫᱽᱨᱟᱹ ᱮᱠᱟᱣᱩᱱᱴ ᱨᱮᱱᱟᱜ ᱚᱨᱫᱷᱮᱠ ᱠᱟᱹᱣᱰᱤ ᱛᱩᱞᱟᱹᱣ ᱫᱟᱲᱮᱭᱟᱜᱼᱟ᱾ ᱚᱱᱟ ᱫᱚ ᱪᱮᱛᱟᱱ ᱥᱮᱫ ᱥᱤᱠᱷᱱᱟᱹᱛ ᱞᱟᱹᱜᱤᱫ ᱟᱨ ᱵᱟᱝᱠᱷᱟᱱ ᱵᱟᱯᱞᱟ ᱠᱷᱟᱹᱛᱤᱨ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱠᱟᱹᱢᱤ ᱦᱚᱨᱟ ᱨᱮᱱᱟᱜ ᱥᱟᱱᱟᱢ ᱠᱟᱹᱣᱰᱤ ᱜᱮ ᱤᱱᱠᱟᱢ ᱴᱮᱠᱥ ᱨᱮᱱᱟᱜ ᱟᱹᱨᱤ ᱞᱮᱠᱟᱛᱮ ᱪᱷᱟᱹᱲ ᱧᱟᱢᱚᱜᱼᱟ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱠᱟᱹᱢᱤ ᱦᱚᱨᱟ ᱮᱛᱚᱦᱚᱵ ᱞᱟᱹᱜᱤᱫ ᱟᱵᱚᱣᱟᱜ ᱥᱩᱵᱤᱫᱷᱟ ᱢᱚᱛᱚ ᱥᱩᱨ ᱥᱩᱯᱩᱨ ᱯᱳᱥᱴ ᱚᱯᱷᱤᱥ ᱟᱨ ᱵᱟᱝᱠᱷᱟᱱ ᱵᱮᱝᱠ ᱠᱚᱨᱮ ᱠᱷᱚᱡᱽ ᱛᱚᱞᱟᱥ ᱵᱚᱱ ᱦᱟᱛᱟᱣᱟ᱾ ᱚᱸᱰᱮ ᱩᱱᱠᱩ ᱴᱷᱮᱱ ᱱᱚᱣᱟ ᱮᱠᱟᱣᱩᱱᱴ ᱮᱛᱚᱦᱚᱵ ᱨᱮᱱᱟᱜ ᱯᱷᱚᱨᱢ ᱯᱩᱨᱚᱱ ᱦᱩᱭᱩᱜ ᱛᱟᱵᱚᱱᱟ᱾ ᱥᱟᱶᱛᱮ ᱞᱟᱜᱟᱜ ᱟᱱ ᱰᱚᱠᱩᱢᱮᱱᱴ ᱡᱮᱞᱮᱠᱟ ᱠᱩᱲᱤ ᱜᱤᱫᱽᱨᱟᱹᱣᱟᱜ ᱡᱟᱱᱟᱢ ᱥᱟᱨᱴᱤᱯᱷᱤᱠᱮᱴ, ᱩᱯᱨᱩᱢ ᱟᱨ ᱴᱷᱤᱠᱟᱹᱱᱟ ᱞᱟᱹᱜᱤᱫ ᱟᱭᱳ ᱵᱟᱵᱟ ᱵᱷᱳᱴᱟᱨ ᱠᱟᱨᱰ, ᱟᱫᱷᱟᱨ ᱠᱟᱨᱰ ᱮᱢᱟᱱ ᱠᱚ ᱞᱟᱜᱟᱜᱼᱟ᱾ ᱯᱷᱚᱨᱢ ᱯᱩᱨᱚᱱ ᱠᱟᱛᱮ ᱥᱟᱶᱛᱮ ᱯᱳᱭᱞᱳ ᱮᱛᱚᱦᱚᱵ ᱞᱟᱹᱜᱤᱫ ᱠᱟᱹᱣᱰᱤ ᱠᱚᱢ ᱠᱟᱭᱛᱮ 250 ᱴᱟᱠᱟ ᱟᱨ ᱡᱮᱨᱚᱠᱥ ᱠᱟᱜᱚᱡᱽ ᱠᱚ ᱡᱚᱢᱟ ᱮᱢ ᱦᱩᱭᱩᱜ ᱛᱟᱵᱚᱱᱟ᱾ ᱚᱸᱰᱮ ᱱᱚᱣᱟ ᱮᱠᱟᱣᱩᱱᱴ ᱮᱛᱚᱦᱚᱵ ᱨᱮᱱᱟᱜ ᱯᱟᱥ ᱵᱳᱭ ᱠᱚ ᱮᱢᱟ ᱵᱚᱱᱟ᱾ ᱤᱱᱟᱹ ᱠᱷᱟᱱ ᱜᱮ ᱥᱩᱠᱚᱱᱭᱟ ᱥᱚᱢᱨᱤᱫᱽᱫᱷᱤ ᱡᱳᱡᱚᱱᱟ ᱠᱟᱹᱢᱤ ᱦᱚᱨᱟ ᱫᱚ ᱮᱛᱚᱦᱚᱵ ᱮᱱ ᱛᱟᱵᱚᱱᱟ᱾ ᱥᱩᱠᱚᱱᱭᱟ ᱥᱚᱢᱨᱤᱫᱽᱫᱷᱤ ᱡᱳᱡᱚᱱᱟ ᱫᱚ ᱠᱩᱲᱤ ᱜᱤᱫᱽᱨᱟᱹ ᱞᱟᱹᱜᱤᱫ ᱥᱚᱨᱠᱟᱨ ᱦᱮᱯᱟᱡᱚᱛ ᱨᱮᱱᱟᱜ ᱥᱟᱧᱪᱟᱣ ᱠᱟᱹᱢᱤ ᱦᱚᱨᱟ᱾ ᱱᱚᱣᱟ ᱫᱚ ᱠᱚᱢ ᱡᱷᱩᱸᱠᱤᱭᱟᱱᱟ᱾ ᱱᱚᱣᱟ ᱨᱮ ᱥᱚᱨᱠᱟᱨ ᱵᱚᱪᱷᱚᱨ ᱵᱚᱪᱷᱚᱨ ᱥᱩᱫ ᱟᱨ ᱟᱥᱚᱞ ᱮᱢ ᱨᱮᱱᱟᱜ ᱴᱷᱟᱹᱣᱠᱟᱹ ᱥᱟᱹᱦᱤᱡ ᱫᱤᱥ ᱦᱩᱫᱤᱥ ᱮ ᱮᱢ ᱮᱫᱟ᱾ ᱚᱱᱟᱛᱮ ᱥᱩᱠᱚᱱᱭᱟ ᱥᱚᱢᱨᱤᱫᱽᱫᱷᱤ ᱠᱟᱹᱢᱤ ᱦᱚᱨᱟ ᱨᱮ ᱥᱮᱞᱮᱫ ᱠᱟᱛᱮ ᱟᱵᱚᱨᱮᱱ ᱠᱩᱲᱤ ᱜᱤᱫᱽᱨᱟᱹ ᱠᱚᱣᱟᱜ ᱟᱹᱠᱷᱤᱨ ᱞᱚᱜᱚᱱ ᱱᱟᱯᱟᱭ ᱛᱮᱵᱚᱱ ᱛᱚᱨᱟᱣ ᱨᱟᱠᱟᱵ ᱫᱟᱲᱮᱭᱟᱜᱼᱟ᱾ ᱠᱩᱲᱤ ᱜᱤᱫᱽᱨᱟᱹᱣᱟᱜ ᱟᱹᱠᱷᱤᱨ ᱤᱫᱤ ᱠᱟᱛᱮ ᱫᱤᱥ ᱦᱩᱫᱤᱥ ᱵᱚᱱ ᱫᱚᱦᱚᱭᱟ᱾ ᱟᱵᱚᱨᱮᱱ ᱠᱩᱲᱤ ᱜᱤᱫᱽᱨᱟᱹ ᱠᱚ ᱥᱩᱠᱚᱱᱭᱟ ᱥᱚᱢᱨᱤᱫᱽᱫᱷᱤ ᱡᱳᱡᱚᱱᱟ ᱥᱤᱨᱯᱟᱹ ᱞᱮᱠᱟᱛᱮᱵᱚᱱ ᱪᱟᱞ ᱟᱠᱚᱣᱟ᱾ ᱡᱟᱦᱟᱸᱛᱮ ᱠᱩᱲᱤ ᱜᱤᱫᱽᱨᱟᱹ ᱠᱚ ᱟᱹᱠᱷᱤᱨ ᱨᱮ ᱱᱟᱯᱟᱭ ᱜᱷᱟᱨᱚᱸᱡᱽ ᱠᱚ ᱵᱮᱱᱟᱣ ᱨᱟᱠᱟᱵ ᱫᱟᱲᱮᱭᱟᱛᱟᱵᱚᱱᱟ᱾ ᱥᱩᱠᱚᱱᱭᱟ ᱥᱚᱢᱨᱤᱫᱷᱤ ᱡᱳᱡᱚᱱᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱪᱷᱟᱭᱟ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱟᱨᱟᱢ ᱥᱮᱨᱮᱧ᱾ ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱥᱚᱦᱨᱟᱭ ᱯᱚᱨᱚᱵᱽ, ᱯᱟᱹᱦᱤᱞ ᱚᱠᱟ ᱞᱮᱠᱟ ᱢᱟᱱᱟᱣᱟᱜ ᱠᱟᱱ ᱛᱟᱦᱮᱸᱫ ᱟᱨ ᱱᱤᱛᱚᱜ ᱚᱠᱟ ᱞᱮᱠᱟ ᱢᱟᱱᱟᱜ ᱠᱟᱱᱟ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱠᱟᱞᱤᱪᱚᱨᱚᱱ ᱢᱩᱨᱢᱩ, ᱪᱚᱱᱫᱨᱚᱢᱳᱦᱚᱱ ᱴᱩᱰᱩ ᱟᱨ ᱪᱚᱱᱫᱨᱚᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱦᱩᱭᱟ᱾ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱠᱟᱞᱤᱪᱚᱨᱚᱱ ᱢᱩᱨᱢᱩ, ᱪᱚᱱᱫᱨᱚᱢᱳᱦᱚᱱ ᱴᱩᱰᱩ ᱟᱨ ᱪᱚᱱᱫᱨᱚᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱦᱩᱭᱟ᱾ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱠᱟᱞᱤᱪᱚᱨᱚᱱ ᱢᱩᱨᱢᱩ, ᱪᱚᱱᱫᱨᱚᱢᱳᱦᱚᱱ ᱴᱩᱰᱩ ᱟᱨ ᱪᱚᱱᱫᱨᱚᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧ ᱦᱩᱭᱟ᱾ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱠᱟᱞᱤᱪᱚᱨᱚᱱ ᱢᱩᱨᱢᱩ, ᱪᱚᱱᱫᱨᱚ ᱢᱳᱦᱚᱱ ᱴᱩᱰᱩ ᱟᱨ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱥᱟᱹᱨᱤ ᱥᱚᱦᱨᱟᱭ ᱫᱤᱱ ᱨᱮᱫᱚ ᱡᱟᱱᱟᱢ ᱛᱚᱧᱩᱭᱟ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾